ᱟᱨ ᱜᱷᱟᱥ ᱠᱚᱫᱚ ᱚᱱᱠᱟ ᱫᱚ ᱵᱟᱹᱱᱩᱜ ᱟᱹᱱᱤᱡ᱾ ᱟᱫᱷᱟᱱᱟᱜ ᱨᱮᱫᱚ ᱯᱩᱨᱟᱹ ᱦᱳᱭ ᱛᱚᱲᱟ ᱠᱟᱜ ᱟᱢ ᱪᱮ, ᱚᱸᱰᱮ ᱯᱩᱨᱟᱹ ᱜᱷᱟᱥ ᱠᱚ ᱛᱟᱦᱮᱸ ᱠᱚᱜᱼᱟ ᱢᱮᱥᱟ ᱥᱟᱱᱟᱢ, ᱢᱟᱱᱮ ᱛᱩᱫ ᱡᱟᱠᱮ ᱢᱩᱥᱠᱤᱞ ᱚᱱᱠᱟ᱾ ᱟᱨ ᱱᱚᱰᱮ ᱫᱚ ᱱᱟᱦᱟᱜ ᱥᱟᱯᱷᱟ ᱜᱮᱭᱟ, ᱢᱟᱱᱮ ᱜᱷᱟᱥ ᱠᱚᱫᱚ ᱚᱱᱠᱟ ᱫᱚ ᱵᱟᱹᱱᱩᱜ ᱟᱹᱱᱤᱡ᱾ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱟᱨ ᱱᱤᱛᱚᱜ ᱫᱚ ᱱᱟᱦᱟᱜ ᱛᱟᱵᱚᱱ ᱥᱚᱢᱚᱭ ᱠᱚᱫᱚ 8ᱴᱟ ᱦᱩᱭ ᱜᱚᱫ ᱟᱠᱟᱱᱟ᱾ ᱟᱨ ᱛᱮᱦᱮᱧ ᱫᱚ ᱵᱟᱹᱫᱽ ᱠᱟᱹᱢᱤ ᱦᱮᱡ ᱦᱩᱭ ᱟᱠᱟᱱᱟ᱾ ᱱᱚᱜᱼᱚᱭ ᱛᱟᱨᱟᱝ, ᱟᱨ ᱪᱟᱞᱟᱜ ᱠᱟᱹᱱᱟᱹᱧ ᱱᱤᱛᱚᱝ ᱫᱚ ᱵᱟᱹᱫᱽ᱾ ᱟᱨ ᱢᱩᱞᱤᱭᱟᱹ ᱠᱚᱫᱚ ᱱᱟᱦᱟᱜ ᱚᱱᱠᱟ ᱫᱚ ᱵᱟᱹᱱᱩᱜ ᱠᱚᱣᱟ, ᱮᱠᱞᱟ ᱜᱮ᱾ ᱱᱤᱛᱚᱝ ᱢᱟ ᱛᱟᱭᱚᱢ ᱛᱟᱭᱚᱢ ᱛᱮ ᱫᱟᱜ ᱠᱚᱭ ᱧᱩᱨᱟᱫ ᱵᱚᱱᱟᱭ ᱪᱮ, ᱮᱱᱠᱷᱟᱱ ᱡᱚᱛᱚ ᱦᱚᱲᱟᱜ ᱜᱮ ᱫᱟᱜ ᱵᱟᱲᱟ ᱟᱠᱟᱱᱟ᱾ ᱟᱫᱚ ᱢᱟᱱᱮ ᱡᱚᱛᱚ ᱦᱚᱲ ᱜᱮ ᱱᱤᱡᱮᱨ ᱱᱤᱡᱮᱨᱟᱜ ᱜᱮᱠᱚ ᱠᱟᱹᱢᱤ ᱠᱟᱱᱟ᱾ ᱱᱚᱝᱠᱟ ᱦᱳᱭ ᱩᱱᱟᱹᱜ ᱢᱩᱞᱤᱭᱟᱹ ᱠᱚᱫᱚ ᱵᱟᱠᱚ ᱧᱟᱢᱚᱜ ᱠᱟᱱᱟ᱾ ᱟᱨ ᱵᱟᱠᱚ ᱧᱟᱢᱚᱜ ᱨᱮᱦᱚᱸ ᱢᱟᱱᱮ ᱱᱤᱡᱮᱨᱟᱜ ᱢᱟ ᱨᱚᱦᱚᱭ ᱦᱩᱭᱩᱜ ᱜᱮᱭᱟ, ᱡᱟᱦᱟᱸ ᱜᱮ ᱮᱠᱞᱟ ᱛᱮ ᱨᱮᱦᱚᱸ ᱡᱟᱦᱟᱸ ᱛᱤᱱᱟᱹᱜ ᱜᱮᱢ ᱨᱚᱦᱚᱭ ᱫᱟᱲᱮᱭᱟᱜ᱾ ᱢᱤᱫ ᱫᱤᱱ ᱨᱮ ᱵᱟᱢ, ᱦᱳᱭ, ᱢᱤᱫ ᱫᱤᱱ ᱨᱮᱢᱟ ᱵᱟᱭ ᱯᱩᱨᱟᱹᱜ ᱜᱮᱭᱟ᱾ ᱛᱚ 5 ᱫᱤᱱ ᱜᱟᱱ ᱛᱮ ᱨᱮᱦᱚᱸ ᱢᱤᱫᱴᱤᱡ ᱵᱟᱹᱫᱽ ᱯᱩᱨᱟᱹᱣ, ᱚᱱᱠᱟ ᱨᱮᱦᱚᱸ ᱪᱷᱩᱴᱟᱹᱣ ᱠᱚ ᱦᱩᱭᱩᱜ ᱜᱮᱭᱟ᱾ ᱟᱨ ᱱᱚᱜᱼᱚ ᱱᱚᱣᱟ ᱠᱚᱨᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱛᱮ ᱠᱚᱦᱚᱸ ᱠᱚ ᱫᱟᱜ, ᱦᱳᱭ, ᱞᱚᱥᱚᱫ ᱟᱠᱟᱜᱼᱟ ᱠᱚ, ᱵᱟᱠᱚ ᱨᱚᱦᱚᱭ ᱟᱠᱟᱜᱼᱟ ᱚᱱᱛᱮ᱾ ᱟᱨ ᱟᱵᱚ ᱫᱚ ᱱᱟᱦᱟᱜ ᱟᱫᱷᱟᱱ ᱫᱚ, ᱦᱳᱭ, ᱟᱫᱷᱟᱱ ᱥᱮᱱ ᱫᱚ ᱨᱚᱦᱚᱭ ᱟᱠᱟᱱᱟ, ᱟᱫᱷᱟᱱ ᱫᱚ ᱱᱟᱦᱟᱜ ᱵᱟᱝ ᱜᱮ᱾ ᱛᱚ ᱛᱤᱱᱟᱹᱜ ᱜᱟᱱ ᱵᱟᱭ ᱨᱚᱦᱚᱭ ᱟᱠᱟᱱᱟ, ᱚᱱᱟ ᱱᱟᱦᱟᱜ ᱛᱮᱦᱮᱧᱤᱧ ᱨᱚᱦᱚᱭ ᱪᱟᱵᱟ ᱠᱟᱜ ᱞᱟᱹᱜᱤᱫᱚᱜ᱾ ᱪᱟᱵᱟ ᱫᱚ ᱵᱟᱹᱧ ᱪᱟᱵᱟᱭᱟ, ᱚᱱᱟ ᱛᱚᱲᱟ ᱜᱟᱹᱰᱤ ᱠᱟᱱᱟ ᱪᱮ ᱚᱱᱟ, ᱮᱱᱠᱷᱟᱱ ᱛᱚᱲᱟ ᱢᱮᱱᱟᱜ ᱜᱮᱭᱟ, ᱛᱚ ᱚᱸᱰᱮ ᱜᱮ ᱱᱟᱦᱟᱜ ᱤᱧ ᱨᱚᱦᱚᱭ ᱞᱟᱹᱜᱤᱫᱚᱜ᱾ ᱟᱨ ᱱᱚᱛᱮ ᱯᱩᱨᱟᱹ ᱧᱮᱞ ᱫᱟᱲᱮᱭᱟᱜ ᱠᱟᱱ ᱜᱮᱭᱟ ᱵᱚᱱ, ᱱᱚᱜᱼᱚᱭ ᱫᱟᱨᱮ ᱠᱚ ᱪᱮᱫ ᱦᱚᱸ ᱜᱮ ᱵᱟᱹᱱᱩᱜ ᱟᱹᱱᱤᱡ᱾ ᱢᱟᱱᱮ ᱥᱤᱛᱩᱝ ᱫᱤᱱ ᱫᱚ ᱟᱹᱰᱤ ᱡᱳᱨᱮ ᱢᱩᱥᱠᱤᱞᱚᱜᱼᱟ, ᱟᱨ ᱛᱮᱦᱮᱧ ᱢᱟ ᱱᱟᱦᱟᱜ ᱚᱱᱠᱟ ᱨᱤᱢᱤᱞ ᱨᱤᱢᱤᱞᱮᱜᱼᱟᱭ ᱪᱮ, ᱟᱨ ᱥᱤᱛᱩᱝ ᱫᱚ ᱵᱟᱭ ᱥᱤᱛᱩᱝ ᱩᱛᱟᱹᱨ ᱟᱠᱟᱫ ᱜᱮᱭᱟ, ᱯᱩᱨᱟᱹ ᱨᱤᱢᱤᱞ ᱜᱮ᱾ ᱛᱚ ᱚᱱᱟ ᱠᱷᱟᱹᱛᱤᱨ ᱵᱮᱥ ᱵᱩᱡᱷᱟᱹᱜ ᱠᱟᱱᱟ, ᱵᱟᱠᱷᱟᱱ ᱢᱟᱱᱮ ᱩᱢᱩᱞ ᱪᱮᱠᱷᱟ ᱡᱟᱭᱜᱟ ᱫᱟᱨᱮ ᱦᱚᱸ ᱜᱮ ᱵᱟᱹᱱᱩᱜ ᱟᱹᱱᱤᱡ ᱱᱚᱛᱮ, ᱜᱚᱴᱟ ᱯᱩᱨᱟᱹ ᱢᱟᱱᱮ ᱯᱷᱟᱫᱟ ᱜᱮᱭᱟ᱾ ᱴᱟᱺᱰᱤ ᱫᱤᱥᱚᱢ ᱟᱨᱮᱢ ᱪᱤᱠᱟᱹᱭᱟ? ᱫᱟᱠᱟ ᱡᱚᱢ ᱡᱮᱠᱷᱟ ᱦᱚᱸ ᱜᱮ ᱩᱢᱩᱞ ᱵᱟᱹᱱᱩᱜ ᱟᱹᱱᱤᱡ, ᱢᱟᱱᱮ ᱪᱟᱛᱚᱢ ᱟᱛᱮᱱ ᱜᱮ ᱡᱚᱢ ᱯᱟᱲᱟᱜᱼᱟ᱾ ᱮᱱᱛᱮ ᱟᱨ ᱱᱚᱜᱼᱚ ᱱᱚᱣᱟ ᱠᱚᱨᱮ ᱫᱚᱠᱚ ᱨᱚᱦᱚᱭ ᱵᱟᱲᱟ ᱟᱠᱟᱜᱼᱟ᱾ ᱟᱨ ᱱᱤᱛᱚᱝ ᱫᱚ ᱱᱟᱦᱟᱜ ᱛᱟᱵᱚᱱ ᱱᱚᱜᱼᱚ ᱱᱚᱰᱮ ᱛᱚᱲᱟᱧ ᱛᱩᱫ ᱧᱚᱜ ᱞᱟᱹᱜᱤᱫᱚᱜ, ᱱᱚᱜᱼᱚ ᱱᱚᱛᱮ ᱨᱮ᱾ ᱱᱚᱜᱼᱚᱭ ᱛᱟᱨᱟᱝ᱾ ᱟᱨ ᱱᱚᱜᱼᱚ ᱱᱚᱰᱮ ᱫᱩᱲᱩᱵᱟᱜ ᱠᱚᱧ ᱟᱹᱜᱩ ᱟᱠᱟᱫᱼᱟ ᱮᱱᱛᱮ᱾ ᱛᱚᱲᱟ ᱛᱩᱫ ᱫᱚ ᱞᱟᱸᱜᱟ ᱜᱮᱫᱚ᱾ ᱟᱨ ᱜᱷᱟᱥ ᱠᱚᱫᱚ ᱚᱱᱠᱟ ᱫᱚ ᱵᱟᱹᱱᱩᱜ ᱟᱹᱱᱤᱡ᱾ ᱟᱫᱷᱟᱱᱟᱜ ᱨᱮᱫᱚ ᱯᱩᱨᱟᱹ ᱦᱳᱭ ᱛᱚᱲᱟ ᱠᱟᱜ ᱟᱢ ᱪᱮ, ᱚᱸᱰᱮ ᱯᱩᱨᱟᱹ ᱜᱷᱟᱥ ᱠᱚ ᱛᱟᱦᱮᱸ ᱠᱚᱜᱼᱟ ᱢᱮᱥᱟ ᱥᱟᱱᱟᱢ, ᱢᱟᱱᱮ ᱛᱩᱫ ᱡᱟᱠᱮ ᱢᱩᱥᱠᱤᱞ ᱚᱱᱠᱟ᱾ ᱟᱨ ᱱᱚᱰᱮ ᱫᱚ ᱱᱟᱦᱟᱜ ᱥᱟᱯᱷᱟ ᱜᱮᱭᱟ, ᱢᱟᱱᱮ ᱜᱷᱟᱥ ᱠᱚᱫᱚ ᱚᱱᱠᱟ ᱫᱚ ᱵᱟᱹᱱᱩᱜ ᱟᱹᱱᱤᱡ᱾ ᱟᱨ ᱛᱚᱲᱟ ᱛᱩᱫ ᱦᱚᱸ ᱢᱟᱱᱮ ᱜᱟᱱ ᱞᱮ ᱮᱱᱟᱝ ᱮᱢ ᱛᱩᱫ ᱫᱟᱲᱮᱭᱟᱜᱼᱟ, ᱵᱟᱠᱷᱟᱱᱮᱢ ᱛᱚᱯᱟᱜ ᱦᱚᱪᱚᱭᱟ᱾ ᱟᱨ ᱱᱚᱜᱼᱚ ᱱᱚᱣᱟ ᱠᱚᱨᱮ ᱱᱚᱜᱼᱚᱭ ᱜᱷᱟᱥ ᱠᱚ ᱢᱮᱱᱟᱜᱼᱟ᱾ ᱱᱚᱣᱟ ᱠᱩᱰᱤ ᱛᱮ ᱞᱚᱥᱚᱫ ᱟᱠᱟᱱᱟ ᱪᱮ, ᱨᱚᱠᱟ ᱨᱚᱠᱟ ᱜᱮ᱾ ᱟᱫᱚ ᱱᱚᱣᱟ ᱠᱚ ᱠᱟᱹᱴᱤᱡ ᱥᱟᱯᱷᱟ ᱧᱚᱜ ᱠᱟᱛᱮᱫ ᱟᱨ ᱨᱚᱦᱚᱭ ᱦᱩᱭᱩᱜᱼᱟ ᱱᱚᱰᱮ᱾ ᱱᱚᱣᱟ ᱜᱷᱟᱥ ᱪᱮᱛᱟᱱ ᱨᱮ, ᱦᱳᱭ, ᱜᱷᱟᱥ ᱪᱮᱛᱟᱱ ᱨᱮᱢᱟ ᱵᱟᱭ ᱪᱮᱨᱦᱟᱜᱼᱟ ᱦᱩᱲᱩ ᱦᱚᱸ᱾ ᱚᱱᱟ ᱠᱚ ᱥᱟᱯᱷᱟ ᱧᱚᱜ ᱞᱮᱠᱷᱟᱱ ᱱᱚᱣᱟ ᱪᱮᱛᱟᱱ ᱨᱮ ᱨᱚᱦᱚᱭᱟᱹᱧ ᱦᱟᱸᱜ᱾ ᱠᱩᱰᱤ ᱛᱮ ᱢᱟᱜ ᱠᱟᱛᱮᱫ ᱢᱟ ᱱᱚᱜᱼᱚ ᱱᱚᱝᱠᱟ, ᱦᱳᱭ, ᱜᱷᱟᱥ ᱠᱚ, ᱟᱨ ᱛᱮᱦᱮᱧ ᱜᱮ ᱢᱟᱜ ᱟᱠᱟᱱᱟ ᱪᱮ, ᱮᱱᱠᱷᱟᱱ ᱱᱚᱜᱼᱚ ᱱᱚᱝᱠᱟ ᱢᱮᱱᱟᱜᱼᱟ, ᱡᱤᱭᱟᱹᱲ ᱡᱤᱭᱟᱹᱲ ᱜᱮ᱾ ᱱᱚᱣᱟ ᱠᱚᱦᱚᱸ ᱵᱟᱭ ᱥᱮᱭᱟ ᱟᱠᱟᱱᱟ᱾ ᱟᱹᱰᱤ ᱫᱟᱹᱨᱭᱟᱹ ᱫᱚ ᱵᱟᱹᱱᱩᱜ ᱟᱹᱱᱤᱡ, ᱱᱚᱜᱼᱚ ᱱᱚᱝᱠᱟ᱾ ᱟᱨ ᱱᱤᱛᱚᱜ ᱫᱚ ᱱᱟᱦᱟᱜ ᱛᱟᱵᱚᱱ ᱥᱚᱢᱚᱭ ᱠᱚᱫᱚ 3ᱴᱟ ᱦᱩᱭ ᱜᱚᱫ ᱮᱱᱟ᱾ ᱟᱨ ᱱᱚᱛᱮ ᱨᱮ ᱨᱚᱦᱚᱭ ᱦᱚᱧ ᱨᱚᱦᱚᱭ ᱦᱩᱭ ᱠᱮᱜᱼᱟ, ᱱᱚᱜᱼᱚᱭ ᱱᱚᱛᱮ ᱨᱮ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ, ᱱᱮᱜᱼᱮ ᱱᱤᱱᱟᱹᱜ ᱛᱤᱧ ᱨᱚᱦᱚᱭ ᱠᱮᱜᱼᱟ᱾ ᱟᱨ ᱚᱱᱮ ᱚᱸᱰᱮ ᱠᱚᱢ ᱫᱷᱟᱨᱟᱧ ᱵᱟᱹᱜᱤ ᱧᱚᱜ ᱟᱠᱟᱫ, ᱚᱸᱰᱮ ᱫᱚ ᱛᱚᱲᱟ ᱢᱮᱱᱟᱜ ᱜᱮᱭᱟ, ᱢᱟᱱᱮ ᱟᱹᱰᱤ ᱜᱟᱱ ᱜᱮ ᱢᱮᱱᱟᱜᱼᱟ, ᱧᱮᱞ ᱛᱮᱜᱮ ᱥᱮᱱ ᱠᱚᱢ ᱧᱮᱞᱚᱜ ᱠᱟᱱᱟ, ᱢᱟᱱᱮ ᱟᱹᱰᱤ ᱜᱟᱱ ᱜᱮᱭᱟ᱾ ᱢᱟᱱᱮ ᱞᱚᱜᱚᱱ ᱵᱟᱭ ᱛᱩᱫ ᱪᱟᱵᱟᱜᱼᱟ, ᱚᱱᱟ ᱠᱷᱟᱹᱛᱤᱨ ᱦᱟᱸᱜ ᱚᱸᱰᱮ ᱫᱚᱧ ᱵᱟᱹᱜᱤ ᱟᱠᱟᱫᱼᱟ᱾ ᱟᱨ ᱚᱱᱛᱮ ᱫᱚ ᱛᱩᱫ ᱪᱟᱵᱟ ᱞᱮᱜᱮ ᱱᱟᱦᱟᱜ ᱤᱧ ᱟᱨ ᱨᱚᱦᱚᱭ ᱯᱩᱨᱟᱹᱣ ᱠᱟᱜ ᱟᱹᱧ᱾ ᱤᱱᱟᱹᱜ ᱢᱟᱨᱟᱝ ᱛᱮ ᱢᱮᱱᱟᱜᱼᱟ᱾ ᱟᱨ ᱱᱤᱛᱚᱜ ᱱᱟᱥᱮ ᱱᱟᱥᱮ ᱫᱟᱜ ᱦᱤᱡᱩᱜ ᱞᱟᱹᱜᱤᱫᱚᱜ, ᱢᱟᱱᱮ ᱧᱩᱨ ᱵᱟᱲᱟᱭᱮᱫᱼᱟᱭ ᱢᱤᱫᱴᱤᱡ ᱵᱟᱨᱭᱟ ᱛᱮ᱾ ᱟᱨ ᱱᱤᱭᱟᱹ ᱠᱚᱨᱮ ᱜᱚᱴᱟ ᱠᱚ ᱨᱚᱦᱚᱭ ᱵᱟᱲᱟ ᱦᱩᱭ ᱟᱠᱟᱫᱼᱟ ᱪᱮ ᱱᱚᱛᱮ ᱠᱚ᱾ ᱛᱚ ᱱᱤᱛᱚᱝ ᱫᱚ ᱱᱟᱦᱟᱜ ᱚᱲᱟᱜ ᱥᱮᱱ ᱜᱮᱵᱚᱱ ᱪᱟᱞᱟᱜᱼᱟ᱾ ᱦᱳᱭ, ᱪᱟᱞᱟᱜ ᱟᱹᱧ᱾ ᱯᱩᱨᱟᱹ ᱫᱟᱜ ᱱᱟᱦᱟᱜ ᱦᱤᱡᱩᱜ ᱞᱟᱹᱜᱤᱫ ᱯᱟᱞᱮᱱᱚᱜ, ᱧᱩᱨᱮᱜᱼᱟᱭ ᱢᱤᱫᱴᱤᱡ ᱵᱟᱨᱭᱟ᱾ ᱱᱚᱛᱮ ᱨᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱩᱱᱤ ᱵᱟᱹᱵᱩ ᱜᱤᱫᱽᱨᱟᱹ ᱩᱫ ᱮ ᱦᱟᱞᱟᱝ ᱮᱜᱼᱟᱭ, ᱜᱤᱛᱤᱞ ᱩᱫ ᱛᱟᱨᱟᱝ᱾ ᱰᱟᱹᱝᱨᱤ ᱜᱩᱯᱤ ᱜᱩᱯᱤ, ᱰᱟᱹᱝᱨᱤ ᱠᱚ ᱟᱨ ᱢᱮᱨᱚᱢ ᱠᱚ, ᱩᱱᱠᱩ ᱵᱷᱤᱰᱤ ᱠᱚ ᱜᱩᱯᱤ ᱠᱟᱱᱟᱭ᱾ ᱟᱨ ᱚᱱᱛᱮ ᱨᱮ ᱩᱫ ᱚᱢᱚᱱ ᱟᱠᱟᱱᱟ ᱯᱟᱞᱮᱱ, ᱟᱫᱚ ᱚᱱᱟᱭ ᱦᱟᱞᱟᱝ ᱮᱜᱼᱟᱭ᱾ ᱟᱹᱰᱤ ᱜᱟᱱᱮ ᱦᱟᱞᱟᱝ ᱜᱚᱫ ᱟᱠᱟᱫᱼᱟᱭ᱾ ᱪᱮᱫ ᱜᱤᱛᱤᱞ ᱩᱫ ᱠᱟᱱᱟ᱾ ᱛᱚ ᱚᱠᱟ ᱥᱮᱱ ᱦᱚᱸ ᱴᱷᱤᱠᱟᱹ ᱟᱠᱟᱫ ᱵᱚᱱ ᱪᱮ ᱵᱟᱝᱟ ᱜᱤᱛᱤᱞ ᱩᱫ ᱠᱚ᱾ ᱛᱚ ᱚᱱᱟ ᱟᱞᱮ ᱥᱮᱱ ᱫᱚ ᱜᱤᱛᱤᱞ ᱩᱫ ᱞᱮ ᱢᱮᱛᱟᱜᱼᱟ᱾ ᱦᱟᱱᱮ ᱦᱟᱱᱛᱮ ᱤᱫᱤ ᱠᱮᱜᱼᱟᱭ᱾ ᱧᱮᱞ ᱧᱚᱜ ᱦᱚᱪᱚᱭᱮᱫ ᱵᱚᱱᱟᱹᱧ᱾ ᱚᱱᱮ ᱚᱱᱟ ᱠᱚᱨᱮ ᱚᱢᱚᱱ ᱞᱮᱱᱟ᱾ ᱪᱮᱫ ᱩᱫ ᱮᱢ ᱦᱟᱞᱟᱝᱮᱜᱼᱟ? ᱪᱮᱫ ᱩᱫ ᱠᱟᱱᱟ? ᱵᱟᱹᱞᱤ ᱩᱫ? ᱚ ᱦᱚᱸ, ᱱᱚᱜᱼᱚᱭ ᱛᱟᱨᱟᱝ᱾ ᱱᱚᱰᱮ ᱦᱟᱞᱟᱝ ᱠᱟᱜ ᱥᱮ ᱧᱮᱞ ᱧᱚᱜᱟ᱾ ᱱᱚᱜᱼᱚᱭ ᱛᱟᱨᱟᱝ ᱟᱹᱰᱤ ᱜᱟᱱ ᱦᱟᱞᱟᱝ ᱟᱠᱟᱫᱼᱟᱭ᱾ ᱚᱱᱟ ᱞᱟᱛᱟᱨ ᱥᱮᱱ ᱫᱚ ᱟᱞᱚᱢ ᱟᱬᱜᱚᱱᱟ ᱦᱳᱭ᱾ ᱱᱤᱛᱚᱜ ᱫᱚ ᱨᱚᱦᱚᱭ ᱟᱠᱟᱱᱟ ᱦᱩᱲᱩ ᱠᱚ᱾ ᱱᱚᱜᱼᱚᱭ ᱱᱚᱛᱮ ᱨᱮ ᱵᱩᱱᱩᱢ ᱢᱮᱱᱟᱜᱼᱟ ᱪᱮ, ᱟᱫᱚ ᱚᱱᱛᱮ ᱨᱮ ᱦᱟᱞᱟᱝ ᱠᱮᱜᱼᱟ᱾ ᱱᱚᱣᱟ ᱠᱚᱨᱮ ᱵᱟᱹᱞᱤ ᱩᱫ ᱢᱟ ᱟᱹᱰᱤ ᱜᱟᱱ ᱦᱳᱭ, ᱢᱟᱱᱮ ᱜᱚᱴᱟ ᱚᱢᱚᱱ ᱠᱚᱜᱼᱟ ᱪᱮ ᱦᱟᱱᱛᱮ ᱱᱟᱛᱮ, ᱟᱫᱚ ᱚᱱᱟ ᱠᱚᱨᱮ ᱯᱟᱱᱛᱮ ᱵᱟᱲᱟᱭᱮᱜᱼᱟᱭ᱾ ᱱᱚᱜᱼᱚᱭ ᱛᱟᱨᱟ ᱟᱨ ᱱᱚᱛᱮ ᱨᱮ ᱢᱮᱨᱚᱢ ᱠᱚ ᱛᱟᱭ, ᱵᱷᱤᱰᱤ ᱠᱚ, ᱰᱟᱹᱝᱨᱤ ᱠᱚ᱾ ᱟᱨ ᱵᱟᱹᱫᱽ ᱫᱤᱱ ᱢᱟ ᱱᱚᱜᱼᱚ ᱱᱚᱝᱠᱟ ᱠᱟᱹᱢᱤ ᱠᱚᱜᱮ, ᱢᱟᱱᱮ ᱵᱟᱹᱫᱽ ᱠᱟᱹᱢᱤ ᱠᱚᱜᱮ᱾ ᱟᱨ ᱡᱚᱛᱚ ᱫᱤᱱ ᱜᱮ ᱢᱟᱱᱮ ᱥᱮᱛᱟᱜ ᱮᱱᱠᱷᱟᱱ ᱪᱟᱹᱥᱤ ᱢᱟ ᱵᱟᱹᱫᱽ ᱠᱟᱹᱢᱤ ᱜᱮ, ᱵᱟᱹᱫᱽ ᱜᱮᱢ ᱪᱟᱞᱟᱜᱼᱟ, ᱢᱟᱱᱮ ᱱᱚᱣᱟ ᱠᱟᱹᱢᱤ ᱠᱚ ᱵᱟᱝ ᱪᱟᱵᱟ ᱟᱠᱟᱱ ᱵᱷᱳᱨ ᱢᱟ᱾ ᱡᱟᱦᱟᱸ ᱛᱤᱱᱟᱹᱜ ᱵᱷᱳᱨ ᱢᱟᱱᱮ ᱵᱟᱹᱫᱽ ᱠᱷᱚᱱᱟᱜ ᱦᱩᱲᱩ ᱵᱟᱢ ᱤᱫᱤᱭᱟᱠᱟᱫ ᱦᱟᱱᱛᱮ ᱱᱤᱛᱚᱝ ᱨᱚᱦᱚᱭ ᱠᱷᱚᱱᱟᱜ ᱦᱮᱲᱦᱮᱫ ᱠᱚ ᱟᱨᱦᱚᱸ ᱤᱨᱚᱜ ᱠᱚ ᱥᱟᱢᱴᱟᱣ ᱵᱟᱲᱟᱭᱟᱢ, ᱢᱟᱱᱮ ᱚᱲᱟᱜ ᱨᱮᱢ ᱵᱟᱭ ᱞᱮ ᱩᱛᱟᱹᱨ ᱱᱟᱦᱟᱜ ᱪᱟᱹᱥᱤ ᱦᱚᱲ ᱫᱚ ᱠᱟᱹᱴᱤᱡ ᱮᱢ ᱟᱨᱟᱢ ᱧᱚᱜᱚᱜᱼᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱯᱮ ᱠᱩᱥᱤᱭᱟᱜ ᱠᱟᱱ ᱠᱷᱟᱱ ᱦᱟᱸᱜ ᱞᱟᱭᱤᱠ, ᱥᱮᱭᱟᱨ ᱠᱟᱜ ᱯᱮ ᱛᱟᱵᱚᱱ᱾ ᱟᱨ ᱚᱠᱚᱭ ᱠᱚ ᱡᱩᱫᱤ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵᱽ ᱧᱚᱜ ᱠᱟᱜ ᱯᱮ᱾